ᱱᱚᱢᱵᱚᱨ 57 of 3rd March 2001, ᱱᱚᱣᱟ ᱠᱟᱱᱟ ᱚᱱᱟ ᱫᱚ᱾ CMS 57, 5/2001, ᱚᱱᱟ ᱱᱟᱢᱵᱟᱨ ᱛᱮ ᱚᱱᱟ ᱩᱰᱩᱠ ᱮᱱᱟ᱾ ᱟᱫᱚ ᱩᱱᱤ ᱠᱚᱢᱤᱴᱤ ᱫᱚᱭ ᱪᱤᱠᱟᱹ ᱠᱮᱫᱟ, ᱥᱟᱨᱟ ᱯᱚᱥᱪᱤᱢ ᱵᱟᱝᱞᱟ, ᱩᱲᱤᱥᱥᱟ, ᱡᱷᱟᱲᱠᱷᱚᱸᱰ, ᱱᱚᱣᱟ ᱮᱞᱟᱠᱟ ᱠᱷᱚᱱᱟᱜ ᱥᱟᱱᱛᱟᱲ ᱮᱞᱟᱠᱟ, ᱥᱟᱱᱛᱟᱲ ᱥᱤᱠᱠᱷᱟ ᱯᱨᱚᱛᱤᱥᱴᱷᱟᱱ, ᱠᱚᱞᱮᱡᱽ, ᱵᱤᱥᱥᱚᱵᱤᱫᱽᱫᱟᱞᱚᱭ ᱡᱚᱛᱚᱭ ᱦᱤᱨᱤ ᱠᱮᱫᱟ᱾ ᱛᱟᱛᱮ ᱛᱚᱛᱛᱷᱚ ᱥᱚᱝᱜᱨᱚᱦᱚ ᱠᱟᱛᱮ ᱟᱫᱚ ᱥᱚᱨᱠᱟᱨ ᱴᱷᱮᱱ ᱠᱷᱚᱱ ᱨᱤᱯᱳᱨᱴ ᱮ ᱥᱟᱵᱢᱤᱴ ᱠᱮᱫᱟ, ᱚᱱᱟ ᱫᱚ 31 ᱢᱮ 2020 ᱥᱟᱞ ᱨᱮ᱾ ᱚᱱᱟ ᱨᱤᱯᱳᱨᱴ ᱨᱮᱜᱮ ᱠᱚᱢᱤᱴᱤ ᱥᱚᱨᱠᱟᱨ ᱪᱮᱭᱟᱨᱢᱮᱱ ᱮ ᱛᱟᱦᱮᱸ ᱠᱟᱱᱟ ᱮᱠᱥ ᱵᱷᱟᱭᱤᱥ ᱪᱟᱱᱥᱮᱞᱚᱨ, ᱛᱚ ᱟᱨ ᱢᱤᱫᱴᱟᱝ ᱵᱷᱟᱭᱤᱥ ᱪᱟᱱᱥᱮᱞᱚᱨ ᱛᱟᱦᱮᱸ ᱠᱟᱱᱟ ᱥᱚᱢᱵᱷᱩ ᱫᱮᱵ, ᱛᱟᱨᱯᱚᱨᱮ ᱮᱠᱥ ᱵᱷᱟᱭᱤᱥ ᱪᱟᱱᱥᱮᱞᱚᱨ, ᱛᱟᱨᱯᱚᱨᱮ ᱟᱨ ᱵᱷᱚᱠᱛᱚ ᱠᱚ ᱛᱟᱦᱮᱸ ᱠᱟᱱᱟ, ᱵᱷᱚᱠᱛᱚ ᱠᱚ ᱛᱟᱦᱮᱸ ᱠᱟᱱᱟ, ᱛᱟᱨᱯᱚᱨᱮ ᱥᱤᱱᱤᱵᱟᱥ ᱠᱚ ᱛᱟᱦᱮᱸ ᱠᱟᱱᱟ, ᱟᱨ ᱚᱞᱪᱤᱠᱤ ᱵᱟᱰᱟᱭᱟᱱ ᱫᱚ ᱤᱧ ᱥᱩᱢᱩᱝ ᱠᱚ ᱫᱚᱦᱚ ᱞᱮᱫᱟ᱾ ᱟᱫᱚ ᱚᱸᱰᱮ ᱡᱟᱦᱟᱸ ᱟᱞᱮ ᱨᱤᱯᱳᱨᱴ ᱞᱮ ᱮᱢ ᱞᱮᱫᱟ, ᱚᱸᱰᱮ ᱜᱮ ᱱᱚᱴᱤ ᱨᱤᱯᱳᱨᱴ ᱠᱚ ᱮᱢ ᱞᱮᱫᱟ, ᱨᱮᱠᱚᱢᱮᱱᱰᱮᱥᱚᱱ᱾ ᱚᱱᱟ ᱱᱚᱴᱤ ᱨᱮᱠᱚᱢᱮᱱᱰᱮᱥᱚᱱ ᱛᱟᱦᱮᱸ ᱠᱟᱱᱟ, ᱚᱱᱟ ᱨᱮᱜᱮ ᱚᱞ ᱛᱟᱦᱮᱸ ᱠᱟᱱᱟ ᱡᱮ ᱥᱟᱱᱛᱟᱲᱤ ᱫᱚ ᱞᱮᱝᱜᱩᱭᱮᱡᱽ ᱥᱟᱵᱡᱮᱠᱴ ᱞᱮᱠᱟᱛᱮ ᱯᱟᱲᱦᱟᱣ ᱜᱟᱱᱚᱜᱼᱟ ᱟᱨ ᱢᱤᱰᱤᱭᱟᱢ ᱚᱯᱷ ᱤᱱᱥᱴᱨᱟᱠᱥᱚᱱ ᱞᱮᱠᱟᱛᱮ ᱯᱟᱲᱦᱟᱣ ᱜᱟᱱᱚᱜᱼᱟ᱾ ᱛᱟᱦᱚᱞᱮ ᱧᱮᱞ ᱛᱟᱵᱚᱱ ᱯᱮ, ᱚᱱᱟ ᱡᱮ ᱛᱮᱦᱮᱧ ᱱᱚᱣᱟ ᱢᱤᱰᱤᱭᱟᱢ ᱠᱚ ᱦᱮᱡ ᱮᱱ ᱛᱟᱵᱚᱱᱟ, ᱚᱱᱟ ᱢᱟᱲᱟᱝ ᱨᱮ ᱛᱤᱱᱟᱹᱜ ᱜᱟᱱ ᱜᱨᱟᱣᱩᱱᱰ ᱣᱟᱨᱠ ᱠᱚᱨᱟᱣ ᱦᱩᱭᱩᱜᱼᱟ᱾ ᱢᱟᱱᱮ ᱴᱷᱤᱠ ᱚᱱᱮ ᱫᱟᱠᱟ ᱡᱚᱢ ᱞᱮᱠᱟ, ᱟᱵᱚ ᱫᱟᱠᱟ ᱵᱚᱱ ᱡᱚᱢ ᱞᱮᱠᱟ, ᱨᱚᱦᱚᱲ ᱫᱟᱠᱟ ᱵᱚᱱ ᱡᱚᱢ ᱞᱮᱠᱟ, ᱠᱤᱱᱛᱩ ᱚᱱᱟ ᱫᱟᱠᱟ ᱧᱟᱢ ᱞᱟᱹᱜᱤᱫ ᱛᱮ ᱛᱤᱱᱟᱹᱜ ᱦᱩᱭᱩᱜᱼᱟ? ᱦᱟᱱᱮ ᱪᱟᱹᱛ ᱵᱟᱹᱭᱥᱟᱹᱠᱷ ᱨᱮ ᱠᱷᱮᱛ ᱠᱚ ᱛᱚᱞᱟ ᱠᱮᱫᱟ, ᱚᱸᱰᱮ ᱛᱚᱞᱟ ᱠᱚ ᱦᱟᱨᱟ ᱦᱚᱪᱚ ᱟᱫᱟ, ᱛᱟᱨᱯᱚᱨᱮ ᱨᱚᱦᱚᱭ ᱠᱟᱛᱮ ᱠᱚ ᱩᱪᱟᱹᱲ ᱠᱮᱫᱟ, ᱛᱟᱨᱯᱚᱨᱮ 3 ᱪᱟᱸᱫᱚ ᱯᱚᱨᱮ ᱚᱱᱟ ᱜᱮᱞᱮ ᱵᱤᱞᱤᱭᱮᱱᱟ, ᱚᱱᱟ ᱵᱤᱞᱤ ᱦᱩᱲᱩ ᱫᱟᱞ ᱠᱟᱛᱮ, ᱛᱟᱨᱯᱚᱨᱮ ᱛᱤᱠᱤ ᱠᱟᱛᱮ ᱪᱟᱣᱞᱮ ᱠᱟᱛᱮ, ᱛᱟᱨᱯᱚᱨᱮ ᱫᱟᱠᱟᱢ ᱧᱟᱢᱟ᱾ ᱱᱚᱜᱼᱚᱭ ᱡᱮ ᱱᱚᱣᱟ ᱱᱩᱱ ᱢᱟᱨᱟᱝ ᱯᱨᱚᱥᱮᱥ, ᱱᱚᱣᱟ ᱠᱚ ᱚᱱᱠᱟ ᱜᱮ ᱦᱩᱭ ᱠᱟᱱᱟ᱾ ᱟᱫᱚ ᱚᱱᱟ ᱠᱚᱢᱤᱴᱤ ᱥᱟᱱᱛᱟᱲᱤ ᱞᱮᱝᱜᱩᱭᱮᱡᱽ ᱨᱮᱱᱟᱜ ᱱᱚᱴᱤ ᱨᱮᱠᱚᱢᱮᱱᱰᱮᱥᱚᱱ ᱮ ᱮᱢ ᱞᱮᱫ ᱛᱟᱵᱚᱱᱟ᱾ ᱚᱱᱟᱨᱮ ᱱᱚᱣᱟ ᱦᱚᱸ ᱛᱟᱦᱮᱸ ᱠᱟᱱᱟ ᱡᱮ Santali as a medium of instruction ᱪᱟᱹᱞᱩ ᱜᱟᱱᱚᱜᱼᱟ ᱮᱵᱚᱝ ᱪᱮᱛᱟᱱ ᱦᱟᱹᱵᱤᱡ ᱦᱚᱸ, MA ᱦᱟᱹᱵᱤᱡ ᱦᱚᱸ ᱯᱟᱲᱦᱟᱣ ᱫᱚ ᱜᱟᱱᱚᱜᱼᱟ᱾ ᱟᱫᱚ ᱚᱱᱟ ᱞᱮᱠᱟ ᱛᱮᱜᱮ ᱱᱤᱛ ᱦᱟᱹᱵᱤᱡ ᱪᱟᱞᱟᱜ ᱠᱟᱱᱟ᱾ ᱟᱨ ᱟᱵᱚ ᱯᱚᱥᱪᱤᱢ ᱵᱚᱝᱜᱚ ᱥᱮᱱ ᱦᱚᱸ ᱢᱤᱫᱴᱟᱝ ᱮᱰᱩᱠᱮᱥᱚᱱ ᱯᱚᱞᱤᱥᱤ ᱛᱮᱭᱟᱨ ᱞᱮᱫ ᱛᱟᱵᱚᱱᱟ 2000 ᱥᱟᱞ ᱨᱮ᱾ 97 ᱥᱟᱞ ᱨᱮ ᱚᱞ ᱞᱟᱜᱼᱟᱭ, 2000 ᱥᱟᱞ ᱨᱮ ᱚᱱᱟ ᱪᱷᱟᱯᱟ ᱥᱩᱨᱩ ᱞᱮᱱᱟ᱾ ᱚᱸᱰᱮ ᱵᱚᱱ ᱤᱭᱟᱹ ᱞᱮᱫᱟ ᱡᱮ ᱥᱚᱨᱠᱟᱨᱟᱜ ᱦᱚᱸ ᱡᱟᱦᱟᱸ ᱱᱤᱭᱚᱢ ᱢᱮᱱᱟᱜᱼᱟ, ᱴᱨᱟᱭᱞᱤᱝᱜᱩᱣᱟᱞ ᱯᱷᱚᱨᱢᱩᱞᱟ ᱢᱮᱱᱟᱜᱼᱟ, ᱢᱟᱱᱮ ᱛᱨᱤ ᱵᱷᱟᱥᱟ ᱥᱤᱠᱠᱷᱟ᱾ ᱚᱱᱟ ᱫᱚ ᱢᱟᱫᱟᱨ ᱴᱟᱝ ᱢᱤᱫᱴᱟᱝ ᱥᱟᱵᱡᱮᱠᱴ ᱛᱟᱦᱮᱱ ᱛᱟᱢᱟ, ᱯᱷᱟᱥᱴ ᱞᱮᱝᱜᱩᱭᱮᱡᱽ, ᱥᱮᱠᱮᱱᱰ ᱞᱮᱝᱜᱩᱭᱮᱡᱽ ᱫᱚ ᱟᱵᱚ ᱤᱱᱰᱤᱭᱟ ᱨᱮᱫᱚ ᱚᱞ ᱳᱵᱷᱟᱨ ᱢᱟᱱᱮ ᱠᱟᱱᱴᱨᱤ ᱤᱝᱞᱤᱥ ᱫᱚ ᱠᱟᱱ ᱛᱟᱵᱚᱱᱟ ᱥᱮᱠᱮᱱᱰ ᱞᱮᱝᱜᱩᱭᱮᱡᱽ, ᱟᱨ ᱢᱟᱫᱟᱨ ᱴᱟᱝ ᱫᱚ ᱠᱟᱱᱟ ᱯᱷᱟᱥᱴ ᱞᱮᱝᱜᱩᱭᱮᱡᱽ᱾ ᱛᱟᱦᱚᱞᱮ ᱢᱤᱫᱴᱟᱝ ᱨᱤᱡᱤᱭᱚᱱᱟᱞ ᱞᱮᱝᱜᱩᱭᱮᱡᱽ ᱟᱢ ᱫᱚ ᱥᱮᱬᱟ ᱦᱩᱭᱩᱜ ᱛᱟᱢᱟ᱾ ᱡᱟᱦᱟᱸ ᱥᱴᱮᱴ ᱨᱮ ᱢᱮᱱᱟᱜ ᱢᱮᱭᱟ, ᱟᱵᱚ ᱥᱟᱱᱛᱟᱲ ᱫᱚ ᱜᱚᱴᱟ ᱜᱮ ᱥᱚᱝᱠᱷᱟᱞᱚᱜᱷᱩ, ᱡᱷᱟᱲᱠᱷᱚᱸᱰ ᱨᱮᱦᱚᱸ, ᱩᱲᱤᱥᱥᱟ ᱨᱮᱦᱚᱸ, ᱵᱮᱝᱜᱚᱞ ᱨᱮᱦᱚᱸ, ᱟᱥᱟᱢ ᱨᱮᱦᱚᱸ᱾ ᱮᱨ ᱥᱚᱢᱚᱭ we are linguistic minority. So, beside our mother tongue and second language, we have to learn the state language, which is called as regional language. Regional language ᱥᱮᱬᱟ ᱦᱩᱭᱩᱜ ᱛᱟᱵᱚᱱᱟ᱾ ᱛᱟᱦᱚᱞᱮ ᱛᱷᱨᱤ ᱞᱮᱝᱜᱩᱭᱮᱡᱽ ᱵᱚᱱ ᱪᱟᱞᱩ ᱠᱮᱫᱟ᱾ ᱠᱤᱱᱛᱩ ᱩᱱ ᱚᱠᱛᱚ ᱫᱤᱥᱚᱢ ᱨᱮ ᱪᱮᱫ ᱪᱟᱞᱟᱜ ᱠᱟᱱᱟ? ᱪᱷᱟᱛᱨᱚᱪᱷᱟᱛᱨᱤᱭᱟᱜ ᱵᱳᱡᱷᱟ ᱠᱚᱢ ᱞᱟᱹᱜᱤᱫ ᱛᱮ ᱞᱮᱝᱜᱩᱭᱮᱡᱽ ᱠᱚ ᱠᱚᱢ ᱠᱮᱫᱟ᱾ ᱢᱟᱛᱨᱚ ᱵᱟᱨᱭᱟ ᱫᱤᱥᱚᱢ ᱞᱮᱝᱜᱩᱭᱮᱡᱽ ᱠᱚ ᱯᱟᱲᱦᱟᱣ ᱠᱮᱫᱟ᱾ ᱢᱟᱫᱟᱨ ᱴᱟᱝ ᱟᱨ ᱟᱫᱟᱨ ᱴᱟᱝ ᱞᱮᱠᱟᱛᱮ ᱫᱚ ᱢᱟᱱᱮ ᱤᱝᱞᱤᱥ᱾ ᱛᱚ ᱚᱸᱰᱮ ᱫᱚ ᱢᱮᱡᱚᱨᱤᱴᱤ ᱞᱮᱝᱜᱩᱭᱮᱡᱽ ᱨᱮᱱ ᱦᱚᱲ ᱫᱚ ᱴᱷᱤᱠ ᱜᱮ ᱚᱥᱩᱵᱤᱫᱷᱟ ᱦᱩᱭ ᱞᱮᱱ ᱛᱟᱠᱚᱣᱟ᱾ ᱩᱲᱤᱭᱟᱹ ᱠᱚᱣᱟᱜ ᱵᱟᱝ ᱚᱥᱩᱵᱤᱫᱷᱟ ᱠᱟᱱᱟ, ᱵᱟᱝᱟᱞᱤ ᱠᱚᱣᱟᱜ ᱵᱟᱝ ᱚᱥᱩᱵᱤᱫᱷᱟ ᱠᱟᱱᱟ, ᱦᱤᱱᱫᱤ ᱵᱷᱟᱥᱤᱭᱟᱜ ᱵᱟᱝ ᱚᱥᱩᱵᱤᱫᱷᱟ ᱠᱟᱱᱟ, because they are making their mother tongue as a first language and English as second language, so there is no problem. Problem lies with the linguistic minority students. ᱡᱟᱦᱟᱸᱭ ᱵᱷᱟᱥᱟᱜᱚᱛᱚ ᱵᱷᱟᱵᱮ ᱟᱵᱚ ᱥᱚᱝᱠᱷᱟᱞᱚᱜᱷᱩ ᱠᱟᱱᱟ ᱵᱚᱱ, ᱩᱱᱠᱩ ᱪᱮᱛᱟᱱ ᱨᱮ ᱮᱴᱠᱮᱴᱚᱬᱮ ᱫᱚ ᱦᱮᱡ ᱮᱱᱟ᱾ ᱟᱵᱚ ᱫᱚ ᱵᱟᱝᱞᱟ ᱦᱚᱸ ᱢᱟᱫᱟᱨ ᱴᱟᱝ ᱵᱟᱝ ᱠᱟᱱᱟ, ᱦᱤᱱᱫᱤ ᱦᱚᱸ ᱢᱟᱫᱟᱨ ᱴᱟᱝ ᱵᱟᱝ ᱠᱟᱱᱟ, ᱤᱭᱟᱹ ᱦᱚᱸ ᱢᱟᱫᱟᱨ ᱴᱟᱝ ᱵᱟᱝ ᱠᱟᱱᱟ, ᱚᱥᱚᱢᱤᱭᱟ ᱦᱚᱸ ᱢᱟᱫᱟᱨ ᱴᱟᱝ ᱵᱟᱝ ᱠᱟᱱᱟ᱾ Resulting which we fallen in such a crunch, we could not make it possible to get rid of that problem. ᱚᱱᱟ ᱮᱴᱠᱮᱴᱚᱬᱮ ᱠᱷᱚᱱ ᱵᱟᱵᱚᱱ ᱩᱰᱩᱠ ᱫᱟᱲᱮᱭᱟᱜᱼᱟ᱾ ᱛᱟᱦᱚᱞᱮ ᱪᱤᱠᱟᱹᱭᱮᱱᱟ? ᱟᱵᱚ ᱫᱚ ᱵᱟᱝᱞᱟ ᱢᱤᱰᱤᱭᱟᱢ ᱛᱮ ᱯᱟᱲᱦᱟᱣ ᱦᱩᱭᱩᱜ ᱛᱟᱵᱚᱱᱟ, ᱩᱲᱤᱭᱟ ᱢᱤᱰᱤᱭᱟᱢ ᱛᱮ ᱯᱟᱲᱦᱟᱣ ᱦᱩᱭᱩᱜ ᱛᱟᱵᱚᱱᱟ, ᱫᱮᱵᱽᱱᱟᱜᱚᱨᱤ ᱢᱟᱱᱮ ᱦᱤᱱᱫᱤ ᱢᱤᱰᱤᱭᱟᱢ ᱛᱮ ᱯᱟᱲᱦᱟᱣ ᱦᱩᱭᱩᱜ ᱛᱟᱵᱚᱱᱟ᱾ Keeping aside our mother tongue, ᱟᱨ ᱟᱭᱳ ᱟᱲᱟᱝ ᱥᱟᱭᱤᱰ ᱮᱱᱟ, ᱟᱨ ᱤᱝᱞᱤᱥ ᱛᱮ ᱫᱚᱥᱟᱨ᱾ ᱟᱫᱚ ᱱᱚᱜᱼᱚ ᱱᱚᱣᱟ ᱡᱟᱭᱜᱟ ᱨᱮ 1990 ᱥᱟᱞ ᱨᱮ ᱟᱵᱚᱣᱟᱜ ᱮᱰᱩᱠᱮᱥᱚᱱ ᱯᱚᱞᱤᱥᱤ ᱨᱮ ᱱᱚᱣᱟ ᱨᱮᱠᱚᱢᱮᱱᱰ ᱦᱩᱭ ᱞᱮᱱᱟ ᱡᱮ let trilingual formula be implemented to educate the Santal. ᱛᱚ ᱚᱱᱟ ᱠᱟᱱ ᱜᱮᱭᱟ᱾ ᱠᱤᱱᱛᱩ ᱥᱚᱨᱠᱟᱨ ᱴᱷᱮᱱ ᱠᱷᱚᱱ ᱫᱚ ᱵᱟᱭ ᱮᱢᱟ᱾ ᱟᱫᱚ ᱮᱱᱛᱮ ᱨᱮᱦᱚᱸ ᱞᱟᱹᱲᱦᱟᱹᱭ ᱞᱟᱹᱲᱦᱟᱹᱭ ᱛᱮ ᱟᱵᱚ 2008 ᱨᱮᱵᱚᱱ ᱪᱟᱹᱞᱩ ᱦᱚᱪᱚ ᱠᱮᱫᱟ᱾ ᱟᱫᱚ ᱥᱟᱱᱛᱟᱲᱤ ᱯᱷᱟᱥᱴ ᱞᱮᱝᱜᱩᱭᱮᱡᱽ ᱞᱮᱠᱟᱛᱮ ᱵᱚᱱ ᱦᱟᱛᱟᱣ ᱠᱮᱫᱟ ᱮᱵᱚᱝ ᱢᱤᱰᱤᱭᱟᱢ ᱚᱯᱷ ᱤᱱᱥᱴᱨᱟᱠᱥᱚᱱ ᱞᱮᱠᱟᱛᱮ ᱵᱚᱱ ᱧᱟᱢ ᱠᱮᱫᱟ᱾ ᱟᱨ 2005 ᱠᱷᱚᱱ ᱫᱚ ᱟᱵᱚ ᱥᱟᱱᱛᱟᱲᱤ ᱠᱚᱞᱮᱡᱽ ᱠᱚᱨᱮ ᱵᱚᱱ ᱪᱟᱹᱞᱩ ᱦᱚᱪᱚ ᱠᱮᱫᱟ᱾ ᱠᱤᱱᱛᱩ ᱞᱮᱝᱜᱩᱭᱮᱡᱽ ᱵᱚᱱ ᱮᱭᱤᱴ ᱥᱤᱰᱩᱞ ᱦᱚᱪᱚ ᱠᱟᱫᱟ᱾ ᱟᱨ ᱞᱮᱝᱜᱩᱭᱮᱡᱽ ᱮᱭᱤᱴ ᱥᱤᱰᱩᱞ ᱨᱮᱱᱟᱜ ᱟᱵᱚᱣᱟᱜ ᱪᱮᱫ ᱚᱵᱚᱫᱟᱱ ᱛᱟᱦᱮᱸ ᱠᱟᱱᱟ? ᱯᱨᱚᱫᱷᱟᱱ ᱢᱚᱱᱛᱨᱤ ᱥᱟᱶ ᱨᱚᱯᱚᱲ ᱠᱟᱛᱮ ᱱᱚᱣᱟ ᱞᱳᱠᱥᱚᱵᱷᱟ ᱨᱮᱵᱚᱱ ᱯᱟᱥ ᱦᱚᱪᱚ ᱠᱟᱫᱟ ᱯᱨᱚᱛᱷᱚᱢ᱾ ᱚᱱᱟ ᱞᱟᱦᱟᱨᱮ ᱵᱤᱫᱷᱟᱱ ᱥᱚᱵᱷᱟ ᱨᱮᱵᱚᱱ ᱯᱟᱥ ᱦᱚᱪᱚ ᱠᱟᱫᱟ 2001 ᱥᱟᱞ, 2000 ᱥᱟᱞ ᱨᱮ 1 ᱟᱜᱚᱥᱴ ᱨᱮ, ᱡᱮ ᱥᱟᱱᱛᱟᱲᱤ ᱠᱮ ᱮᱭᱤᱴ ᱥᱤᱰᱩᱞ ᱠᱚᱨᱟ ᱦᱩᱭᱩᱜᱼᱟ᱾ ᱛᱟᱨᱯᱚᱨᱮ 2003 ᱞᱳᱠᱥᱚᱵᱷᱟ ᱨᱮ ᱯᱟᱥ ᱦᱩᱭᱱᱟ᱾ ᱚᱱᱟ ᱢᱟᱲᱟᱝ ᱩᱱ ᱚᱠᱛᱚ ᱚᱴᱚᱞ ᱵᱤᱦᱟᱨᱤ ᱵᱟᱡᱽᱯᱮᱭᱤ ᱥᱟᱶ ᱤᱧ ᱟᱨ ᱟᱵᱚ ᱫᱩᱠᱷᱤᱨᱟᱢ ᱢᱚᱦᱟᱡᱚᱱ ᱥᱚᱸᱜᱮ ᱱᱚᱜᱼᱚ ᱱᱚᱝᱠᱟ ᱯᱷᱮᱥ ᱴᱩ ᱯᱷᱮᱥ ᱠᱟᱛᱮ ᱞᱤᱧ ᱜᱟᱞᱢᱟᱨᱟᱣ ᱠᱮᱫᱟ᱾ ᱚᱱᱟ ᱪᱷᱚᱵᱤ ᱠᱚ ᱦᱚᱸ ᱯᱷᱮᱥᱵᱩᱠ ᱠᱚᱨᱮ ᱵᱟ ᱟᱹᱞᱤᱧᱟᱜ ᱮᱢᱟᱱ ᱠᱚᱨᱮ ᱱᱚᱣᱟ ᱡᱟᱦᱟᱸ ᱚᱱᱟ ᱥᱮᱠᱨᱮᱴᱟᱨᱤ ᱨᱤᱯᱳᱨᱴ ᱡᱟᱦᱟᱸ ᱞᱮ ᱚᱱᱟ ᱨᱮ ᱠᱤᱪᱷᱩ ᱧᱮᱞ ᱠᱚ ᱢᱮᱱᱟᱜᱼᱟ᱾ ᱠᱤᱪᱷᱩ ᱥᱚᱢᱚᱭ ᱵᱳᱭ ᱫᱚᱠᱚ ᱩᱰᱩᱠ ᱞᱮᱫ ᱜᱮᱭᱟ᱾ ᱟᱫᱚ ᱱᱚᱣᱟ ᱠᱚ ᱛᱚᱠᱷᱚᱱ ᱠᱷᱟᱡ ᱵᱳᱭ ᱫᱚ ᱳᱭᱮᱵᱥᱟᱭᱤᱴ ᱠᱚᱨᱮ ᱵᱚᱱ ᱮᱢᱟ ᱵᱚᱱᱟ᱾ ᱟᱫᱚ ᱱᱚᱜᱼᱚᱭ ᱡᱮ ᱱᱚᱣᱟ ᱠᱚ ᱠᱟᱹᱢᱤ ᱦᱚᱨᱟ ᱦᱩᱭ ᱞᱮᱱᱟ, ᱛᱤᱱ ᱥᱚᱢᱚᱭ ᱥᱮᱢᱞᱮᱫᱟᱜ ᱫᱟᱹᱵᱤ ᱠᱷᱟᱹᱛᱤᱨ ᱛᱮᱜᱮ 22 ᱰᱤᱥᱮᱢᱵᱚᱨ 2003 ᱥᱟᱞ ᱨᱮ 12:30 ᱥᱚᱢᱚᱭ ᱦᱩᱭᱱᱟ᱾ ᱮᱵᱚᱝ ᱛᱟᱨ ᱛᱷᱮᱠᱮ ᱚᱱᱟ ᱵᱤᱞ ᱯᱟᱥ᱾ ᱟᱫᱚ ᱚᱱᱟ ᱠᱚ ᱵᱟᱲᱟᱭ ᱫᱚᱦᱚᱭ ᱛᱟᱵᱚᱱᱟ, ᱚᱠᱟᱴᱟᱜ ᱵᱤᱞ, ᱚᱱᱟ ᱵᱤᱞ ᱨᱮᱱᱟᱜ ᱧᱩᱛᱩᱢ ᱪᱮᱫ ᱠᱟᱱᱟ? ᱚᱱᱟ ᱫᱚ ᱛᱟᱦᱮᱸ ᱠᱟᱱᱟ 108 ᱠᱚᱱᱥᱴᱤᱴᱤᱭᱩᱥᱚᱱ ᱟᱢᱮᱱᱰᱢᱮᱱᱴ ᱵᱤᱞ 2003, ᱡᱮ 100ᱛᱚᱢᱚ ᱥᱚᱝᱵᱤᱫᱷᱟᱱ ᱥᱚᱝᱥᱳᱫᱷᱚᱱᱤ ᱵᱤᱞ 2003, ᱱᱚᱜᱼᱚ ᱱᱚᱣᱟ ᱞᱳᱠᱥᱚᱵᱷᱟ ᱨᱮ ᱟᱹᱜᱩ ᱠᱮᱫᱟ᱾ ᱚᱱᱟ ᱵᱤᱞ ᱠᱷᱟᱹᱛᱤᱨ ᱛᱮ ᱛᱤᱱᱟᱹᱜ ᱜᱚᱴᱟ ᱵᱷᱟᱨᱚᱛ ᱨᱮᱱᱟᱜ ᱥᱮᱞᱮᱫ ᱮᱱ ᱛᱟᱵᱚᱱᱟ, ᱥᱟᱱᱛᱟᱲᱤ, ᱵᱳᱰᱳ, ᱫᱨᱟᱵᱤᱲ ᱟᱨ ᱢᱳᱭᱛᱷᱤᱞᱤ, ᱯᱩᱱᱭᱟ ᱵᱷᱟᱥᱟ ᱨᱮᱱᱟᱜ ᱯᱨᱚᱥᱛᱟᱵ ᱮ ᱮᱢ ᱞᱮᱫᱟ᱾ ᱠᱟᱨᱚᱱ ᱵᱷᱟᱨᱚᱛ ᱫᱤᱥᱚᱢ ᱨᱮ ᱡᱚᱠᱷᱚᱱ ᱜᱮ ᱡᱟᱦᱟᱱᱟᱜ ᱱᱟᱣᱟ ᱠᱚ ᱤᱱᱴᱨᱳᱰᱤᱭᱩᱥᱟ, ᱩᱱ ᱫᱚ ᱥᱚᱝᱵᱤᱫᱷᱟᱱ ᱵᱟᱢ ᱥᱚᱝᱥᱳᱫᱷᱚᱱ ᱞᱮᱠᱷᱟᱱ ᱚᱱᱟ ᱨᱮᱱᱟᱜ ᱟᱭᱤᱱᱤ ᱵᱳᱭᱫᱷᱚᱛᱟ ᱵᱟᱝ ᱛᱟᱦᱮᱱᱟ, ᱢᱟᱱᱮ ᱞᱤᱜᱟᱞ ᱮᱠᱥᱮᱯᱴᱮᱱᱥ, ᱚᱱᱟ ᱞᱤᱜᱟᱞᱤᱴᱤ ᱵᱟᱝ ᱛᱟᱦᱮᱱᱟ᱾ ᱚᱱᱟᱛᱮ ᱟᱵᱚ ᱡᱚᱠᱷᱚᱱ ᱯᱚᱥᱪᱤᱢ ᱵᱚᱝᱜᱚ ᱵᱤᱫᱷᱟᱱ ᱥᱚᱵᱷᱟ ᱨᱮ ᱚᱱᱟ ᱵᱚᱱ ᱯᱟᱥ ᱦᱚᱪᱚ ᱠᱮᱫᱟ, ᱢᱟᱱᱮ ᱪᱮᱫ ᱛᱤᱸᱜᱩᱭᱮᱱᱟ? ᱡᱮ ᱯᱚᱥᱪᱤᱢ ᱵᱟᱝᱞᱟ ᱨᱮᱱ 9 ᱠᱳᱴᱤ ᱡᱚᱱᱚᱜᱚᱱ ᱚᱱᱟ ᱠᱚ ᱥᱟᱯᱳᱨᱴ ᱠᱮᱫᱟ᱾ Once a bill got passed in any state assembly, means it is the demand of the state. ᱟᱫᱚ ᱨᱟᱡᱽᱡᱚ ᱨᱮᱱᱟᱜ, ᱥᱟᱱᱛᱟᱲᱟᱜ ᱰᱤᱢᱟᱱᱰ ᱜᱮ ᱨᱟᱡᱽᱡᱚ ᱨᱮᱱᱟᱜ ᱰᱤᱢᱟᱱᱰ ᱢᱮᱱᱛᱮ ᱯᱨᱚᱢᱟᱱ ᱮᱱᱟ᱾ ᱟᱫᱚ ᱚᱸᱰᱮ ᱥᱮᱱ ᱮᱱᱟ᱾ ᱚᱸᱰᱮ ᱥᱮᱱ ᱠᱟᱛᱮ ᱚᱱᱟ ᱟᱨᱦᱚᱸ ᱟᱵᱚ ᱯᱨᱚᱫᱷᱟᱱᱢᱚᱱᱛᱨᱤ ᱥᱟᱶ ᱧᱟᱯᱟᱢ ᱮᱱᱟ᱾ ᱟᱫᱚ ᱚᱱᱟ ᱠᱚ ᱵᱟᱛᱟᱣ ᱠᱮᱫ ᱛᱟᱵᱚᱱᱟ᱾ ᱟᱫᱚ ᱵᱟᱛᱟᱣ ᱠᱮᱫ ᱠᱷᱟᱱ ᱪᱮᱫ ᱟᱫᱚ ᱱᱤᱭᱚᱢ ᱠᱟᱱᱟ? ᱞᱳᱠᱥᱚᱵᱷᱟ ᱨᱮ ᱱᱚᱜᱼᱚᱭ ᱡᱮ ᱯᱨᱮᱡᱮᱱᱴ ᱠᱚ ᱛᱟᱦᱮᱸ ᱠᱟᱱᱟ ᱮᱢᱯᱤ, ᱤᱱᱟᱹ ᱦᱤᱞᱳᱜ 22 ᱰᱤᱥᱮᱢᱵᱚᱨ 2003 ᱥᱟᱞ 4:15 ᱨᱮ ᱡᱚᱠᱷᱚᱱ ᱚᱱᱟ ᱵᱤᱞ ᱟᱞᱮ ᱥᱟᱶ ᱜᱟᱞᱢᱟᱨᱟᱣ ᱠᱚ ᱯᱚᱱᱮ ᱫᱩᱴᱟ ᱥᱮᱫ ᱪᱟᱵᱟᱭᱮᱱ ᱛᱟᱠᱚᱣᱟ, ᱟᱫᱚ ᱚᱱᱟ ᱤᱭᱟᱹ ᱠᱚ ᱢᱮᱱ ᱠᱟᱛᱮ, ᱟᱨ 12:30 ᱠᱷᱚᱱ ᱞᱮ ᱜᱟᱞᱢᱟᱨᱟᱜ ᱠᱟᱱ ᱛᱟᱦᱮᱸᱫ᱾ ᱜᱟᱞᱢᱟᱨᱟᱣ ᱪᱟᱵᱟ ᱠᱟᱛᱮ ᱟᱞᱮ ᱞᱟᱹᱭᱟᱞᱮ ᱠᱟᱱᱟ, 1:45 ᱥᱚᱢᱚᱭ ᱠᱚ ᱞᱟᱹᱭᱟᱞᱮ ᱠᱟᱱᱟ, ᱛᱚᱵᱮ ᱩᱱ ᱫᱚ ᱚᱞᱯᱚ ᱵᱟᱝ ᱛᱟᱦᱮᱸ ᱠᱟᱱᱟ ᱡᱮ ᱱᱚᱣᱟ ᱫᱚ ᱜᱚᱵᱷᱢᱮᱱᱴ ᱨᱮ ᱨᱟᱠᱟᱵ ᱦᱩᱭᱩᱜ ᱛᱟᱯᱮᱭᱟ᱾ ᱟᱫᱚ 4:15 ᱨᱮ ᱚᱱᱟ ᱵᱤᱞ ᱠᱚ ᱵᱟᱫ ᱠᱮᱫᱟ᱾ ᱚᱱᱟ ᱨᱮ ᱚᱱᱟ ᱠᱟᱛᱷᱟ ᱠᱚ ᱩᱞᱞᱮᱠᱷ ᱠᱮᱫᱟ ᱠᱚ᱾ ᱮᱞ ᱠᱮ ᱟᱫᱵᱟᱱᱤ ᱛᱟᱦᱮᱸ ᱠᱟᱱᱟ ᱥᱚᱨᱟᱥᱴᱨᱚ ᱢᱚᱱᱛᱨᱤ ᱮᱵᱚᱝ ᱯᱨᱚᱫᱷᱟᱱᱢᱚᱱᱛᱨᱤ, ᱩᱱᱤ ᱞᱟᱹᱭ ᱠᱮᱫᱟ ᱡᱮ ᱞᱟᱦᱟ ᱫᱚ ᱱᱚᱣᱟ ᱜᱮ ᱜᱚᱴᱟ ᱛᱟᱦᱮᱸ ᱠᱟᱱᱟ, ᱥᱩᱫᱷᱩ ᱵᱳᱰᱳ ᱜᱮ 8 ᱥᱤᱰᱩᱞ᱾ ᱚᱱᱟ ᱥᱚᱨᱠᱟᱨ ᱯᱚᱨᱤᱥᱛᱷᱤᱛᱤ ᱚᱱᱩᱡᱟᱭᱤ ᱞᱟᱹᱭ ᱠᱮᱫᱟ ᱡᱮ ᱥᱟᱱᱛᱟᱲᱤ, ᱡᱳᱜᱚᱥᱚᱨ ᱥᱮᱱᱴᱟᱨᱤ ᱡᱳᱜᱤ ᱯᱨᱚᱥᱛᱟᱵ ᱠᱮᱫᱟ ᱡᱮ ᱮᱭ ᱥᱩᱡᱳᱜᱽ, ᱟᱫᱚ ᱱᱚᱣᱟ ᱨᱮ ᱟᱯᱮ ᱫᱮᱱ ᱵᱷᱳᱴ ᱮᱢ ᱯᱮ᱾ ᱦᱮᱸ, ᱟᱫᱚ ᱩᱱ ᱥᱚᱢᱚᱭ ᱯᱮ ᱠᱚ ᱛᱟᱦᱮᱸ ᱠᱟᱱᱟ 338 ᱡᱚᱱ ᱮᱢᱯᱤ᱾ ᱱᱚᱣᱟ ᱫᱚ ᱦᱤᱥᱴᱳᱨᱤᱠᱟᱞ ᱯᱷᱮᱠᱴ ᱠᱟᱱᱟ ᱡᱮ ᱱᱚᱣᱟ ᱫᱚ the proposal was accepted, ᱦᱮᱸ, unanimously with 338-0 vote. 338-0, ᱢᱟᱱᱮ ᱢᱤᱫ ᱦᱚᱲ ᱦᱚᱸ ᱵᱟᱠᱚ ᱵᱤᱨᱳᱫᱷ ᱟᱠᱟᱫᱟ, ᱟᱨ 338 ᱡᱚᱱ ᱮᱢᱯᱤ ᱠᱚ ᱥᱚᱢᱚᱨᱛᱷᱚᱱ ᱠᱮᱫ ᱛᱟᱵᱚᱱᱟ᱾ Then Santali got included in the eighth schedule. ᱟᱫᱚ ᱚᱱᱟ ᱫᱚ ᱞᱳᱠᱥᱚᱵᱷᱟ ᱨᱮ, ᱢᱟᱱᱮ ᱚᱱᱟ ᱞᱳᱣᱟᱨ ᱦᱟᱣᱩᱥ ᱨᱮ ᱦᱩᱭᱱᱟ᱾ ᱮᱨᱯᱚᱨ ᱟᱯᱟᱨ ᱦᱟᱣᱩᱥ ᱨᱮ ᱫᱚᱥᱟᱨ ᱠᱚ ᱥᱮᱱ ᱮᱱᱟ᱾ ᱟᱯᱟᱨ ᱦᱟᱣᱩᱥ ᱫᱚ ᱚᱱᱟ ᱠᱚ ᱵᱟᱲᱟᱭ ᱛᱟᱵᱚᱱᱟ ᱨᱟᱡᱽᱡᱚᱥᱚᱵᱷᱟ ᱨᱮ᱾ ᱨᱟᱡᱽᱡᱚᱥᱚᱵᱷᱟ ᱨᱮᱫᱚ ᱮᱢᱯᱤ ᱠᱚᱫᱚ ᱤᱱᱰᱟᱭᱨᱮᱠᱴᱞᱤ ᱠᱚ ᱤᱞᱮᱠᱴ ᱠᱚᱣᱟ, ᱯᱟᱵᱽᱞᱤᱠ ᱤᱭᱟᱹ ᱫᱚ ᱵᱟᱝ᱾ ᱩᱱᱠᱩ ᱫᱚ ᱤᱭᱟᱹ ᱮᱠᱡᱟᱢ ᱫᱚ ᱦᱩᱭᱩᱜ ᱠᱟᱱᱟ ᱢᱚᱛ ᱠᱚ ᱮᱢᱮᱞᱮ ᱫᱟᱨᱟᱭ᱾ ᱟᱨ ᱞᱳᱠᱥᱚᱵᱷᱟ ᱨᱮᱱ ᱫᱚ ᱯᱟᱵᱽᱞᱤᱠ ᱤᱭᱟᱹ ᱰᱟᱭᱨᱮᱠᱴ ᱠᱚ ᱤᱞᱮᱠᱴ ᱠᱚᱣᱟ᱾ ᱟᱨ ᱛᱟᱦᱚᱞᱮ ᱞᱳᱠᱥᱚᱵᱷᱟ ᱨᱮ ᱡᱟᱦᱟᱸ ᱵᱤᱞ ᱯᱟᱥᱚᱜᱼᱟ, ᱚᱱᱟ ᱨᱟᱡᱽᱡᱚᱥᱚᱵᱷᱟ ᱨᱮ ᱯᱟᱥᱚᱜᱼᱟ, ᱛᱟᱨᱯᱚᱨᱮ ᱨᱟᱥᱴᱨᱚᱯᱚᱛᱤ ᱥᱳᱭ᱾ ᱟᱫᱚ ᱨᱟᱥᱴᱨᱚᱯᱚᱛᱤ ᱚᱱᱟ ᱥᱳᱭᱮᱫ ᱛᱟᱵᱚᱱᱟ 7ই ᱡᱟᱱᱩᱣᱟᱨᱤ 2004᱾ ᱟᱫᱚ ᱡᱚᱠᱷᱚᱱ ᱜᱮ ᱩᱱᱤ ᱥᱳᱭᱮᱫᱟ, ᱚᱱᱟ ᱫᱚ ᱪᱮᱫ ᱦᱩᱭᱱᱟ? 92nd Constitution Amendment Act 2003, 92তম সংবিধান সংশোধনী আইন 2003। ᱠᱟᱨᱚᱱ ᱟᱢ ᱡᱩᱫᱤ ᱥᱟᱨᱪ ᱟ, ᱚᱱᱟ ᱩᱞᱞᱮᱠᱷ ᱢᱮ, ᱟᱢᱟᱜ ᱴᱨᱟᱱᱥᱞᱮᱴ ᱨᱟᱠᱟᱵ᱾ ᱟᱫᱚ ᱱᱚᱣᱟ ᱮᱰᱵᱷᱟᱱᱥ ᱴᱮᱠᱱᱳᱞᱚᱡᱤ ᱨᱮ ᱦᱤᱡᱩᱜ ᱠᱟᱱᱟ, ᱛᱟᱭ ᱚᱱᱟ ᱴᱮᱠᱱᱤᱠᱮᱞ ᱵᱮᱯᱟᱨ ᱯᱚᱭᱮᱱᱴ ᱱᱚᱣᱟ ᱟᱯᱮ ᱵᱟᱲᱟᱭ ᱛᱟᱵᱚᱱᱟ᱾ ᱠᱟᱨᱚᱱ ᱟᱯᱮ ᱡᱚᱠᱷᱚᱱ ᱥᱠᱩᱞ ᱨᱮᱯᱮ ᱯᱟᱲᱦᱟᱣ ᱠᱚ ᱛᱟᱵᱚᱱᱟ, ᱠᱟᱛᱷᱟ ᱯᱨᱚᱥᱚᱝᱜ ᱡᱩᱫᱤ ᱱᱚᱝᱠᱟ ᱦᱤᱡᱩᱜᱼᱟ, ᱱᱚᱝᱠᱟᱱ ᱜᱤᱫᱽᱨᱟᱹ ᱠᱩᱞᱤ ᱢᱮᱭᱟ, ᱟᱢ ᱡᱩᱫᱤ ᱵᱟᱝ ᱠᱟᱱᱟ, ᱵᱟᱢ ᱞᱟᱹᱭ ᱫᱟᱲᱮᱭᱟᱜᱼᱟ᱾ ᱛᱟᱦᱚᱞᱮ ᱟᱵᱚ ᱚᱱᱟ ᱠᱷᱟᱹᱛᱤᱨ ᱛᱮᱜᱮ ᱟᱵᱚ ᱫᱚ ᱢᱟᱪᱮᱫ ᱠᱟᱱᱟ ᱵᱚᱱ ᱡᱟᱦᱟᱸᱭ, ᱟᱵᱚ ᱫᱚ ᱠᱤᱱᱛᱩ ᱥᱤᱞᱮᱵᱟᱥ ᱵᱟᱦᱨᱮ ᱟᱹᱰᱤ ᱠᱤᱪᱷᱩ ᱥᱮᱬᱟ ᱦᱩᱭᱩᱜᱼᱟ᱾ ᱥᱚᱢᱟᱡᱽ ᱨᱮᱱᱟᱜ ᱥᱮᱬᱟ ᱦᱩᱭᱩᱜ ᱛᱟᱢᱟ, ᱫᱷᱚᱨᱚᱢ ᱨᱮᱱᱟᱜ ᱥᱮᱬᱟ ᱦᱩᱭᱩᱜ ᱛᱟᱢᱟ, ᱞᱟᱠᱪᱟᱨ ᱨᱮᱱᱟᱜ ᱥᱮᱬᱟ ᱦᱩᱭᱩᱜ ᱛᱟᱢᱟ᱾ ᱠᱟᱨᱚᱱ ᱜᱤᱫᱽᱨᱟᱹ ᱫᱚ ᱟᱢᱮ ᱠᱩᱞᱤ ᱢᱮᱭᱟ, then you have to answer to the students. ᱟᱫᱚ ᱱᱚᱜᱼᱚᱭ ᱡᱮ ᱱᱚᱝᱠᱟ ᱠᱟᱛᱮ ᱟᱵᱚ ᱦᱩᱭᱩᱜ ᱠᱟᱱᱟ, ᱥᱮᱞᱮᱫ ᱞᱮᱱ ᱠᱷᱟᱱ ᱜᱮ ᱟᱵᱚᱣᱟᱜ ᱡᱩᱣᱟᱹᱱ ᱫᱚ ᱟᱹᱰᱤ ᱢᱟᱨᱟᱝ ᱪᱤᱱᱦᱟᱹ᱾ ᱮᱵᱚᱝ ᱱᱚᱣᱟ ᱥᱮᱞᱮᱫ ᱜᱮ ᱠᱤᱱᱛᱩ ᱥᱮᱫ ᱠᱷᱚᱱᱮ ᱪᱷᱩᱴᱟᱹᱣ ᱟᱠᱟᱱ ᱛᱟᱵᱚᱱᱟ᱾ ᱚᱱᱮ ᱡᱮᱢᱚᱱ ᱱᱚᱜᱼᱚᱭ ᱛᱚ ᱟᱠᱟᱥᱵᱟᱱᱤ ᱨᱮᱵᱚᱱ ᱨᱚᱲ ᱮᱫᱟ, ᱥᱮᱨᱮᱧ ᱮᱫᱟ ᱵᱚᱱ, ᱱᱚᱣᱟ ᱫᱚ ᱥᱮᱞᱮᱫ ᱜᱮ ᱞᱟᱹᱭ ᱟᱠᱟᱫ ᱵᱚᱱᱟ 1975 ᱥᱟᱞ ᱨᱮᱱᱟᱜ 15 ᱟᱜᱚᱥᱴ᱾ ᱛᱟᱨᱯᱚᱨᱮ ᱫᱩᱨᱚᱫᱚᱨᱥᱚᱱ ᱨᱮᱫᱚ ᱢᱩᱴᱷᱟᱹᱱ ᱦᱚᱸᱠᱚ ᱧᱮᱞ ᱧᱟᱢᱮᱫ ᱛᱟᱵᱚᱱᱟ, ᱮᱱᱮᱡ ᱥᱮᱨᱮᱧ ᱮᱫᱟᱵᱚᱱ, ᱚᱱᱟ ᱦᱚᱸ ᱥᱮᱞᱮᱫ ᱜᱮ ᱞᱟᱹᱭ ᱟᱠᱟᱫ ᱵᱚᱱᱟ 12ᱭ ᱟᱜᱚᱥᱴ 1997 ᱥᱟᱞ᱾ ᱮᱵᱚᱝ ᱟᱵᱚ ᱠᱚᱜᱮ ᱱᱚᱰᱮᱱ ᱦᱚᱲ ᱠᱚᱜᱮ ᱱᱚᱣᱟ ᱠᱚ ᱢᱤᱴᱤᱝ ᱨᱮ ᱚᱱᱠᱟ ᱠᱟᱛᱮ ᱜᱟᱞᱢᱟᱨᱟᱣ ᱠᱟᱛᱮ, ᱯᱨᱚᱥᱛᱟᱵ ᱠᱟᱛᱮ, ᱟᱱᱫᱳᱞᱚᱱ ᱠᱟᱛᱮ ᱚᱱᱟ ᱠᱚ ᱧᱟᱢ᱾ ᱛᱟᱨᱯᱚᱨᱮ ᱪᱤᱴᱷᱤ ᱢᱟ ᱥᱮᱵᱮᱞ ᱠᱮᱫᱟᱭ ᱤᱧ ᱨᱮ ᱯᱚᱥᱪᱤᱢᱵᱚᱝᱜᱚ ᱥᱚᱨᱠᱟᱨ ᱪᱤᱴᱷᱤ ᱜᱮᱭᱟ᱾ ᱩᱱ ᱥᱮᱫ ᱢᱮᱱᱟᱜᱼᱟ᱾ ᱟᱨ 2003 ᱨᱮ 22 ᱰᱤᱥᱮᱢᱵᱚᱨ ᱯᱟᱨᱥᱚᱱᱟᱞ ᱪᱤᱴᱷᱤ᱾ ᱮᱵᱟᱨ 2005 ᱨᱮ ᱵᱚᱨᱫᱷᱚᱢᱟᱱ ᱵᱤᱥᱥᱚᱵᱤᱫᱽᱫᱟᱞᱚᱭ, ᱛᱟᱨᱯᱚᱨ ᱠᱳᱞᱠᱟᱛᱟ ᱵᱤᱥᱥᱚᱵᱤᱫᱽᱫᱟᱞᱚᱭ ᱠᱷᱚᱱ ᱥᱟᱱᱛᱟᱲᱤ ᱰᱤᱜᱽᱨᱤ ᱠᱳᱨᱥ ᱮ ᱮᱦᱚᱵ᱾ ᱛᱟᱨᱯᱚᱨ 2008 ᱠᱷᱚᱱ ᱮᱢ ᱮ ᱮᱦᱚᱵ᱾ ᱮᱵᱚᱝ 2008 ᱠᱷᱚᱱ ᱜᱮ ᱟᱨ ᱢᱤᱫᱴᱟᱝ ᱥᱤᱫᱽᱫᱷᱟᱱᱛᱚ ᱥᱚᱨᱠᱟᱨ ᱠᱚ ᱦᱟᱛᱟᱣ ᱞᱮᱫᱟ, ᱚᱱᱟ ᱫᱚ Santali has been introduced as a medium of instruction. ᱱᱚᱣᱟ ᱠᱟᱛᱷᱟ ᱞᱟᱹᱭ ᱞᱟᱹᱜᱤᱫ ᱛᱮ ᱩᱱᱟᱹᱜ ᱜᱚᱴᱟᱝ ᱤᱧ ᱞᱟᱹᱭᱟᱫ ᱯᱮᱭᱟ ᱱᱚᱣᱟ ᱦᱚᱛᱮᱡ ᱛᱮᱜᱮ ᱡᱮ ᱱᱚᱣᱟ ᱫᱚ ᱵᱷᱟᱨᱚᱛ ᱫᱤᱥᱚᱢ ᱨᱮ ᱯᱨᱚᱛᱷᱚᱢ ᱡᱮ any of the tribal language become medium of instruction. Bharat ᱫᱤᱥᱚᱢ ᱨᱮ ᱱᱮᱜᱼᱮ ᱯᱨᱚᱛᱷᱚᱢ ᱠᱳᱱᱳ ᱟᱹᱫᱤᱵᱟᱹᱥᱤ ᱜᱳᱥᱴᱤᱭᱟᱜ ᱟᱭᱳ ᱟᱲᱟᱝ ᱥᱤᱠᱷᱱᱟᱹᱛ ᱨᱮ ᱢᱤᱫᱴᱟᱝ ᱢᱤᱰᱤᱭᱟᱢ ᱞᱮᱠᱟᱛᱮ ᱦᱮᱡ ᱮᱱᱟ᱾ ᱱᱚᱣᱟ ᱫᱚ ᱟᱹᱰᱤ ᱢᱟᱨᱟᱝ ᱢᱤᱫᱴᱟᱝ ᱠᱟᱹᱢᱤ ᱠᱟᱱᱟ᱾ ᱮᱵᱚᱝ ᱱᱚᱣᱟ ᱤᱧ ᱯᱮ ᱦᱟᱦᱟᱲᱟᱜᱼᱟ, ᱟᱵᱚ ᱥᱟᱨᱪ ᱤᱱᱴᱟᱨᱱᱮᱴ, ᱤᱭᱩᱱᱟᱭᱴᱮᱰ ᱱᱮᱥᱚᱱᱥ ᱡᱟᱦᱟᱸ ᱡᱟᱦᱟᱸ ᱥᱤᱫᱽᱫᱷᱟᱱᱛᱚᱭ ᱦᱟᱛᱟᱣ ᱮᱫᱟ, ᱚᱱᱟ ᱫᱷᱟᱹᱨᱛᱤ ᱵᱟᱧᱪᱟᱣ ᱞᱟᱹᱜᱤᱫ, ᱚᱸᱰᱮ ᱠᱚ ᱞᱟᱹᱭ ᱠᱟᱱᱟ ᱟᱹᱫᱤᱵᱟᱹᱥᱤ ᱠᱚ ᱵᱟᱧᱪᱟᱣ᱾ ᱱᱚᱜᱼᱚᱭ ᱜᱟᱯᱟ ᱢᱮᱭᱟᱝ ᱟᱹᱫᱤᱢ ᱡᱟᱹᱛᱤ ᱟᱹᱫᱤᱵᱟᱹᱥᱤ ᱠᱚ ᱥᱚᱢᱢᱟᱱ ᱟᱱᱟᱭ ᱚᱵᱚᱥᱛᱷᱟ᱾ ᱛᱚ ᱩᱱᱠᱩ ᱢᱤᱫᱴᱟᱝ ᱯᱷᱳᱨᱟᱢ ᱠᱚ ᱛᱮᱭᱟᱨ ᱠᱟᱫᱟ, ᱚᱱᱟ ᱫᱚ ᱯᱟᱨᱢᱟᱱᱮᱱᱴ ᱯᱷᱳᱨᱟᱢ ᱚᱱ ᱤᱱᱰᱤᱡᱤᱱᱤᱭᱟᱥ ᱤᱥᱩᱥ᱾ ᱚᱱᱟᱨᱮ ᱩᱱᱠᱩ ᱯᱨᱟᱭ 40-50 ᱴᱤ ᱨᱮᱱᱟᱜ ᱨᱮᱠᱚᱢᱮᱱᱰᱮᱥᱚᱱ ᱠᱚ ᱮᱢ ᱠᱟᱫᱟ᱾ ᱟᱵᱚ ᱡᱟᱦᱟᱸ ᱵᱚᱱ ᱫᱟᱹᱵᱤ ᱠᱟᱫᱟ ᱥᱮᱢᱞᱮᱫ ᱠᱷᱚᱱ ᱜᱩᱨᱩ ᱜᱚᱢᱠᱮ ᱟᱹᱭᱩᱨ ᱛᱮ, ᱚᱱᱟ ᱠᱟᱛᱷᱟ ᱠᱚᱜᱮ ᱚᱸᱰᱮ ᱠᱚ ᱞᱟᱹᱭ ᱠᱟᱫᱟ ᱡᱮ ᱴᱨᱟᱭᱵᱮᱞ ᱠᱚᱢᱤᱭᱩᱱᱤᱴᱤ ᱫᱚ ᱡᱟᱦᱟᱸᱭ ᱤᱱᱰᱤᱡᱤᱱᱟᱥ ᱵᱚᱱ ᱢᱮᱛᱟ ᱠᱚ ᱠᱟᱱᱟ, ᱩᱱᱠᱩ ᱫᱚ ᱟᱠᱚᱣᱟᱜ ᱟᱲᱟᱝ ᱛᱮ ᱚᱞᱚᱜ ᱯᱟᱲᱦᱟᱣ ᱨᱮᱱᱟᱜ ᱚᱫᱷᱤᱠᱟᱨ ᱮᱢ ᱫᱚᱨᱠᱟᱨ ᱠᱟᱱᱟ, ᱟᱠᱚᱣᱟᱜ ᱞᱟᱠᱪᱟᱨ ᱵᱟᱧᱪᱟᱣ ᱫᱚᱦᱚ ᱨᱮᱱᱟᱜ ᱚᱫᱷᱤᱠᱟᱨ ᱮᱢ ᱫᱚᱨᱠᱟᱨ ᱠᱟᱱᱟ, ᱟᱠᱚᱣᱟᱜ ᱫᱷᱚᱨᱚᱢ ᱵᱟᱧᱪᱟᱣ ᱫᱚᱦᱚ ᱨᱮᱱᱟᱜ ᱚᱫᱷᱤᱠᱟᱨ ᱮᱢ ᱫᱚᱨᱠᱟᱨ ᱠᱟᱱᱟ, ᱮᱵᱚᱝ ᱟᱠᱚᱣᱟᱜ ᱫᱷᱚᱨᱚᱢ ᱴᱷᱟᱶ ᱠᱚ, ᱡᱮᱢᱚᱱ ᱩᱱᱠᱩ ᱡᱟᱦᱮᱨ ᱨᱮᱢ ᱞᱟᱹᱭ ᱠᱤᱝᱵᱟ ᱡᱟᱦᱟᱸ ᱜᱟᱝ ᱞᱟᱦᱟ ᱵᱟᱦᱟ ᱵᱚᱱ ᱟᱹᱜᱩᱭᱟ, ᱚᱱᱟ ᱠᱚᱦᱚᱸ ᱵᱟᱧᱪᱟᱣ ᱨᱮᱱᱟᱜ ᱟᱹᱭᱫᱟᱹᱨ ᱩᱱᱠᱩ ᱮᱢ ᱫᱚᱨᱠᱟᱨ᱾ ᱮᱵᱚᱝ ᱱᱚᱣᱟ ᱠᱚ ᱮᱢ ᱨᱮ ᱡᱩᱫᱤ ᱠᱳᱱᱳ ᱫᱤᱥᱚᱢ ᱥᱟᱝᱵᱤᱫᱷᱟᱱᱤᱠ ᱠᱳᱱᱳ ᱥᱚᱝᱠᱚᱴ ᱢᱮᱱᱟᱜ ᱛᱟᱭᱟ, ᱩᱱᱤ ᱥᱚᱝᱵᱤᱫᱷᱟᱱ ᱡᱟᱛᱮ ᱥᱚᱝᱥᱳᱫᱷᱚᱱ ᱛᱟᱭ, ᱱᱚᱣᱟ ᱠᱟᱛᱷᱟ ᱩᱱᱠᱩ ᱞᱟᱹᱭ ᱠᱮᱫᱟ᱾ ᱮᱵᱚᱝ ᱨᱟᱥᱴᱨᱚ ᱥᱚᱝᱜᱷᱚ ᱨᱮ ᱥᱚᱫᱚᱥᱥᱚ ᱫᱤᱥᱚᱢ ᱫᱚ ᱟᱵᱚ ᱯᱨᱟᱭ 200 ᱴᱤ ᱢᱮᱱᱟᱜ ᱠᱚᱣᱟ᱾ ᱣᱟᱨᱞᱰ ᱨᱮ ᱱᱤᱛᱚᱜ 205 ᱴᱤ ᱞᱮᱠᱟ ᱫᱤᱥᱚᱢ ᱢᱮᱱᱟᱜᱼᱟ, ᱥᱟᱨᱟ ᱯᱨᱤᱛᱷᱤᱵᱤ ᱨᱮ ᱛᱤᱱᱟᱹᱜ ᱥᱟᱫᱷᱤᱱ ᱨᱟᱥᱴᱨᱚ ᱢᱮᱱᱟᱜᱼᱟ᱾ ᱛᱚ ᱡᱚᱠᱷᱚᱱ ᱟᱞᱮ ᱱᱚᱣᱟ ᱠᱟᱛᱷᱟ ᱡᱮ ᱩᱱ ᱥᱚᱢᱚᱭ 202 ᱴᱤ ᱛᱟᱦᱮᱸ ᱠᱟᱱᱟ, ᱩᱱ ᱥᱚᱢᱚᱭ ᱦᱚᱸ ᱥᱟᱱᱛᱟᱲᱟᱜ ᱯᱚᱡᱤᱥᱚᱱ ᱧᱮᱞ ᱫᱟᱵᱚᱱ ᱚᱠᱟᱨᱮ᱾ ᱵᱷᱟᱨᱚᱛ ᱫᱤᱥᱚᱢ ᱨᱮ ᱥᱟᱱᱛᱟᱲᱤ ᱫᱚ ᱡᱩᱫᱤ ᱵᱚᱱ ᱞᱮᱠᱷᱟ ᱠᱚᱣᱟ, ᱤᱭᱟᱹ ᱞᱮᱠᱟᱛᱮ, ᱨᱮᱝᱠ ᱞᱮᱠᱟᱛᱮ, ᱡᱚᱛᱚ ᱠᱷᱚᱱ ᱪᱮᱛᱟᱱ ᱨᱮ ᱦᱤᱱᱫᱤ ᱢᱮᱱᱟᱜ ᱠᱚᱣᱟ, ᱦᱤᱱᱫᱤ, ᱛᱮᱞᱮᱜᱩ, ᱵᱟᱝᱞᱟ, ᱤᱝᱨᱮᱡᱤ ᱞᱮᱝᱜᱩᱭᱮᱡᱽ ᱟᱨ ᱟᱵᱚ ᱪᱷᱟᱹᱛᱤᱠ ᱞᱮᱝᱜᱩᱭᱮᱡᱽ ᱠᱟᱱᱟ, ᱡᱮ ᱥᱟᱱᱛᱟᱲᱤ ᱛᱮ ᱱᱚᱣᱟ ᱵᱚᱱ ᱨᱚᱲᱟ᱾ ᱦᱚᱭᱛᱳ ᱟᱨ ᱪᱮᱛᱟᱱ ᱠᱚ ᱛᱟᱵᱚᱱᱟ, ᱛᱟᱦᱞᱮ ᱟᱵᱚ ᱞᱮᱠᱷᱟ ᱛᱮ ᱟᱹᱰᱤ ᱠᱚ ᱠᱚᱢ ᱟᱠᱟᱫ ᱵᱚᱱᱟ᱾ ᱡᱮᱞᱮᱠᱟ ᱞᱮᱠᱷᱟ ᱛᱮ ᱠᱚᱢ ᱟᱠᱟᱫ, ᱱᱤᱛ ᱦᱚᱸ ᱟᱵᱚ 1 ᱠᱳᱴᱤ ᱵᱟᱠᱚ ᱥᱮᱴᱮᱨ ᱦᱚᱪᱚ ᱟᱵᱚᱱᱟ᱾ ᱠᱤᱱᱛᱩ ᱡᱩᱫᱤ ᱴᱷᱤᱠ ᱴᱷᱟᱠ ᱵᱚᱱ ᱦᱤᱥᱟᱹᱵᱟ, ᱟᱵᱚ ᱫᱚ ᱯᱨᱟᱭ 7 ᱠᱳᱴᱤ ᱞᱮᱠᱟ ᱥᱟᱱᱛᱟᱲ ᱢᱮᱱᱟᱜ ᱵᱚᱱᱟ᱾ ᱟᱵᱚ ᱚᱱᱟ ᱫᱚ ᱪᱤᱠᱟᱹᱛᱮ ᱵᱟᱲᱟᱭᱚᱜ ᱠᱟᱱᱟ? ᱠᱷᱟᱹᱞᱤ ᱩᱫᱩᱜ ᱞᱟᱹᱭ ᱞᱮᱠᱷᱟᱱ ᱵᱟᱭ ᱦᱩᱭᱩᱜᱼᱟ᱾ ᱤᱧ ᱡᱚᱠᱷᱚᱱ ᱡᱟᱦᱟᱸᱧ ᱞᱟᱹᱭ ᱯᱨᱚᱢᱟᱱ ᱦᱩᱭᱩᱜ ᱛᱤᱧᱟᱹ᱾ ᱟᱫᱚ ᱱᱚᱰᱮ ᱟᱫᱚ ᱵᱟᱹᱧ ᱞᱟᱹᱭᱫᱟ, ᱟᱵᱚ ᱥᱤᱞᱮᱵᱟᱥ ᱵᱟᱦᱨᱮ ᱫᱚᱢᱮ ᱵᱟᱲᱟᱭ ᱦᱩᱭᱩᱜ ᱛᱟᱵᱚᱱᱟ ᱡᱮ ᱵᱷᱟᱨᱚᱛ ᱫᱤᱥᱚᱢ ᱨᱮ ᱥᱮᱱᱥᱟᱥ ᱫᱚ ᱛᱤᱥ ᱮᱦᱚᱵ ᱮᱱᱟ? ᱟᱫᱚ ᱱᱚᱣᱟ ᱵᱟᱲᱟᱭ ᱦᱩᱭᱩᱜᱼᱟ᱾ ᱯᱨᱚᱛᱷᱚᱢ 1901 ᱥᱟᱞ ᱨᱮ ᱡᱚᱱᱚᱜᱚᱱ ᱞᱮᱠᱷᱟ ᱠᱚ ᱮᱦᱚᱵ ᱮᱱᱟ᱾ ᱟᱫᱚ ᱡᱟᱦᱟᱸ ᱨᱮᱠᱚᱨᱰ ᱤᱧ ᱧᱟᱢ ᱠᱮᱫᱟ, ᱤᱧ ᱞᱤᱝᱜᱩᱭᱤᱥᱴᱤᱠ ᱥᱟᱨᱵᱷᱮ ᱚᱯᱷ ᱤᱱᱰᱤᱭᱟ ᱨᱮᱠᱚᱨᱰ ᱠᱷᱚᱱ, ᱡᱮ 1921 ᱥᱟᱞ ᱨᱮᱱᱟᱜ ᱞᱳᱠ ᱜᱚᱱᱚᱱᱟ ᱨᱮᱱᱟᱜ ᱨᱮᱠᱚᱨᱰ ᱤᱧ ᱧᱟᱢ ᱠᱮᱫᱟ᱾ 1901 ᱨᱮᱱᱟᱜ ᱫᱚ ᱵᱟᱹᱧ ᱧᱟᱢ ᱠᱮᱫᱟ᱾ ᱛᱚ 1921 ᱥᱟᱞ ᱨᱮ ᱞᱟᱹᱭᱮᱫ ᱵᱚᱱᱟᱭ ᱡᱮ in India, the number of Santal people is 30 lakh, 30 ᱞᱚᱠᱷᱚ᱾ ᱟᱫᱚ